ᱥᱟᱱᱟᱢ ᱠᱚ ᱡᱚᱦᱟᱨ ᱜᱮ᱾ ᱛᱚᱵᱮ ᱱᱤᱭᱟᱹ ᱠᱚ ᱫᱤᱱ ᱫᱚ ᱡᱚᱛᱚ ᱦᱚᱲ ᱵᱚᱱ ᱵᱟᱲᱟᱭ ᱜᱮᱭᱟ, ᱪᱟᱥᱟᱵᱟᱥᱟ ᱫᱤᱱ ᱠᱟᱱᱟ᱾ ᱟᱨ ᱱᱚᱣᱟ ᱪᱟᱥᱟᱵᱟᱥᱟ ᱫᱤᱱ ᱨᱮ ᱥᱟᱱᱟᱢ ᱦᱚᱲ ᱜᱮ ᱢᱟᱱᱮ ᱵᱟᱹᱭᱦᱟᱹᱲ ᱨᱮ ᱫᱷᱟᱢᱟᱫᱷᱟᱹᱢ ᱠᱚ ᱥᱤᱭᱳᱜ ᱠᱟᱱᱟ ᱟᱨ ᱚᱱᱠᱟᱛᱮ ᱢᱟᱱᱮ ᱪᱟᱥ ᱠᱚ ᱞᱟᱜᱟᱣᱮᱫ ᱠᱟᱱᱟ ᱥᱮ ᱦᱩᱲᱩ ᱠᱚ ᱨᱚᱦᱚᱭᱮᱫ ᱠᱟᱱᱟ᱾ ᱢᱮᱱᱠᱷᱟᱱ ᱛᱮᱦᱮᱧ ᱤᱧ ᱧᱮᱞ ᱦᱚᱪᱚᱭᱮᱫ ᱵᱚᱱ ᱠᱟᱱᱟ, ᱱᱚᱜᱼᱚᱭ ᱪᱟᱥᱟᱵᱟᱥᱟ ᱫᱤᱱ ᱨᱮᱦᱚᱸ ᱱᱚᱜᱼᱚᱭ ᱯᱮ ᱧᱮᱞ ᱮᱫᱟ, ᱟᱹᱰᱤ ᱢᱟᱨᱟᱝ ᱡᱟᱭᱜᱟ ᱳᱭᱥᱮ ᱠᱷᱤᱞ ᱜᱮ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱢᱟᱨᱟᱝ ᱡᱟᱭᱜᱟ᱾ ᱱᱚᱜᱼᱚᱭ ᱜᱟᱡᱟᱲᱚᱜ ᱠᱟᱱᱟ ᱠᱷᱮᱛ ᱠᱚ᱾ ᱱᱚᱜᱼᱚᱭ ᱯᱮ ᱧᱮᱞ ᱮᱫᱟ, ᱯᱩᱨᱟᱹ ᱠᱷᱮᱛ ᱠᱚ ᱜᱟᱡᱟᱲᱚᱜ ᱠᱟᱱᱟ᱾ ᱟᱹᱰᱤ ᱢᱟᱨᱟᱝ ᱡᱟᱭᱜᱟ ᱠᱟᱱᱟ, ᱯᱨᱟᱭ ᱱᱚᱰᱮ 50-60 ᱵᱤᱜᱷᱟᱹ ᱜᱟᱱ ᱢᱮᱱᱟᱜᱼᱟ᱾ ᱛᱚ ᱱᱚᱰᱮ ᱚᱠᱚᱭ ᱦᱚᱸ ᱛᱤᱦᱤᱧ ᱫᱷᱟᱹᱵᱤᱡ ᱢᱟᱱᱮ ᱪᱟᱥ ᱵᱟᱠᱚ ᱞᱟᱜᱟᱣ ᱠᱟᱫᱟ, ᱥᱮ ᱚᱠᱚᱭ ᱦᱚᱸ ᱛᱤᱦᱤᱧ ᱫᱷᱟᱹᱵᱤᱡ ᱢᱟᱱᱮ ᱱᱟᱦᱮᱞ ᱜᱮ ᱟᱹᱣᱨᱤ ᱠᱚ ᱯᱷᱮᱰᱟ, ᱵᱟᱠᱚ ᱥᱤ ᱫᱟᱲᱮ ᱠᱟᱣᱫᱟ᱾ ᱠᱟᱨᱚᱱ ᱪᱮᱫᱟᱜ? ᱮᱱᱛᱮᱫ ᱪᱟᱞᱟᱣᱮᱱ ᱵᱚᱪᱷᱚᱨ ᱚᱠᱟ ᱫᱚ ᱰᱩᱵᱟᱹ ᱦᱮᱡ ᱞᱮᱱᱟ, ᱟᱨ ᱰᱩᱵᱟᱹ ᱦᱮᱡ ᱞᱮᱱ ᱠᱷᱟᱹᱛᱤᱨ ᱛᱮ ᱦᱚᱸᱜᱼᱚ ᱱᱚᱝᱠᱟ ᱢᱟᱱᱮ ᱰᱩᱵᱟᱹ ᱛᱮ ᱫᱷᱟᱥᱟᱣ ᱮᱱᱟ᱾ ᱱᱚᱜᱼᱚᱭ ᱯᱮ ᱧᱮᱞ ᱮᱫᱟ, ᱚᱱᱠᱟ ᱫᱷᱟᱥᱟᱣ ᱠᱟᱱᱟ᱾ ᱟᱨ ᱦᱚᱸᱜᱼᱚ ᱱᱚᱣᱟ ᱡᱟᱹᱯᱟᱹᱭ ᱛᱮᱜᱮ ᱫᱟᱜ ᱠᱚ ᱨᱟᱠᱟᱵ ᱮᱫ ᱠᱟᱱ ᱛᱟᱦᱮᱸ ᱠᱟᱱᱟ, ᱵᱷᱩᱴᱟᱱ ᱠᱷᱚᱱ ᱦᱤᱡᱩᱜ ᱠᱟᱱ ᱫᱟᱜ᱾ ᱟᱨ ᱱᱚᱜᱼᱚ ᱱᱚᱣᱟ ᱡᱟᱹᱯᱟᱹᱭ ᱛᱮᱜᱮ ᱨᱟᱠᱟᱵᱚᱜ ᱠᱟᱱ ᱛᱟᱦᱮᱱᱟ, ᱢᱮᱱᱠᱷᱟᱱ ᱰᱩᱵᱟᱹ ᱠᱷᱟᱹᱛᱤᱨ ᱛᱮ ᱦᱚᱸᱜᱼᱚ ᱱᱚᱝᱠᱟ ᱢᱟᱱᱮ ᱵᱚᱜᱚᱡ ᱮᱱᱟ ᱥᱮ ᱫᱷᱟᱥᱟᱣ ᱮᱱᱟ᱾ ᱟᱨ ᱱᱚᱜᱼᱚ ᱱᱚᱝᱠᱟ ᱩᱱᱟᱹᱜ ᱢᱟᱨᱟᱝ ᱫᱷᱟᱥᱟᱣᱮᱱ ᱛᱮ ᱱᱚᱣᱟ ᱡᱟᱹᱯᱟᱹᱭ ᱨᱮᱭᱟᱜ ᱫᱟᱜ ᱫᱚ ᱡᱚᱛᱚ ᱢᱟᱱᱮ ᱚᱱᱟ ᱠᱮᱱᱮᱞ ᱨᱮ ᱪᱟᱞᱟᱣ ᱮᱱᱟ᱾ ᱩᱱᱟᱹᱜ ᱩᱥᱩᱞ ᱯᱤᱸᱰᱷᱟᱹ ᱠᱟᱱᱟ ᱟᱨ ᱚᱱᱟ ᱫᱷᱟᱥᱟᱣ ᱮᱱᱟ᱾ ᱟᱨ ᱚᱱᱟ ᱤᱭᱟᱹ ᱛᱮᱜᱮ ᱛᱤᱦᱤᱧ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱠᱚ ᱠᱷᱮᱛ ᱫᱚ ᱢᱟᱱᱮ ᱠᱷᱤᱞ ᱜᱮ ᱛᱟᱦᱮᱸᱭᱮᱱᱟ, ᱠᱟᱨᱚᱱ ᱫᱟᱜ ᱵᱟᱝ ᱛᱮ᱾ ᱟᱫᱚ ᱛᱮᱦᱮᱧ ᱦᱟᱥᱟ ᱡᱟᱭᱜᱟ ᱛᱟᱦᱮᱸ ᱠᱟᱛᱮ ᱦᱚᱸ ᱱᱚᱜᱼᱚ ᱱᱚᱝᱠᱟ ᱠᱷᱤᱞ ᱨᱮ ᱫᱚᱦᱚᱭ ᱨᱮᱭᱟᱜ ᱵᱟᱫᱽᱫᱷᱚ ᱦᱩᱭᱩᱜ ᱠᱟᱱᱟ, ᱠᱟᱨᱚᱱ ᱫᱟᱜ ᱵᱟᱝᱠᱷᱟᱱ ᱪᱤᱠᱟᱹᱛᱮᱢ ᱪᱟᱥᱟ? ᱟᱫᱚ ᱟᱹᱰᱤ ᱢᱩᱥᱠᱤᱞ ᱜᱮ ᱦᱩᱭ ᱯᱟᱲᱟᱣ ᱠᱟᱱᱟ᱾ ᱩᱱᱟᱹᱜ ᱢᱟᱨᱟᱝ ᱡᱟᱭᱜᱟ ᱥᱮ ᱩᱱᱟᱹᱜ ᱰᱷᱮᱨ ᱦᱟᱥᱟ, ᱢᱟᱱᱮ ᱱᱤᱛᱚᱜ ᱱᱮᱥ ᱦᱚᱸ ᱠᱷᱤᱞ ᱜᱮ ᱛᱟᱦᱮᱱᱟ᱾ ᱪᱟᱞᱟᱣᱮᱱ ᱵᱚᱪᱷᱚᱨ ᱦᱚᱸ ᱤᱱᱠᱟ ᱜᱮ ᱛᱟᱦᱮᱸᱭᱮᱱᱟ ᱟᱨ ᱱᱮᱥ ᱦᱚᱸ᱾ ᱟᱫᱚ ᱟᱹᱰᱤ ᱫᱩᱠ ᱨᱮᱭᱟᱜ ᱠᱟᱛᱷᱟ᱾ ᱥᱚᱨᱠᱟᱨ ᱱᱚᱣᱟ ᱞᱟᱹᱜᱤᱫ ᱪᱮᱫ ᱮ ᱵᱮᱵᱚᱥᱛᱷᱟᱭᱮᱫᱟ, ᱥᱮ ᱱᱚᱣᱟ ᱟᱲᱮ ᱡᱩᱛ ᱞᱟᱹᱜᱤᱫ ᱮ ᱡᱟᱦᱟᱱᱟᱜ ᱮ ᱵᱮᱵᱚᱥᱛᱷᱟᱭᱟ ᱥᱮ ᱪᱮᱫ ᱞᱮᱠᱟ? ᱵᱟᱝ ᱫᱚ ᱥᱚᱨᱠᱟᱨ ᱡᱟᱦᱟᱱᱟᱜ ᱮ ᱵᱮᱵᱚᱥᱛᱷᱟᱭ, ᱵᱟᱝ ᱫᱚ ᱪᱮᱫ, ᱢᱟᱱᱮ ᱪᱮᱫ ᱠᱚ ᱢᱮᱱᱟ, ᱠᱮᱱᱮᱞ ᱰᱤᱯᱟᱨᱴᱢᱮᱱᱴ ᱨᱮ ᱯᱚᱭᱥᱟ, ᱢᱟᱱᱮ ᱮᱯᱞᱤᱠᱮᱥᱚᱱ ᱫᱚ ᱮᱢ ᱠᱟᱱ ᱜᱮᱭᱟ᱾ ᱟᱫᱚ ᱪᱮᱫ ᱞᱮᱠᱟ ᱛᱤᱥ ᱟᱹᱱᱤᱡ ᱠᱟᱹᱢᱤ ᱦᱩᱭᱩᱜᱼᱟ? ᱡᱩᱫᱤ ᱱᱮᱥ ᱦᱚᱸ ᱚᱱᱠᱟ ᱜᱮ ᱠᱷᱤᱞ ᱜᱮ ᱛᱟᱦᱮᱸ ᱞᱮᱱᱠᱷᱟᱱ, ᱠᱟᱞᱚᱢ ᱦᱚᱸ ᱡᱩᱫᱤ ᱵᱟᱠᱚ ᱡᱩᱛ ᱞᱮᱠᱷᱟᱱ, ᱛᱚᱵᱮ ᱟᱹᱰᱤ ᱦᱟᱦᱟᱠᱟᱨ ᱜᱮ ᱦᱩᱭᱩᱜᱼᱟ᱾ ᱢᱟᱱᱮ ᱦᱟᱥᱟ ᱛᱟᱦᱮᱱ ᱛᱩᱞᱩᱡ ᱦᱚᱸ ᱨᱮᱸᱜᱮᱡ ᱛᱮ ᱛᱟᱦᱮᱱ ᱡᱟᱹᱨᱩᱲᱟ᱾